ᱟᱨ ᱢᱤᱫᱴᱮᱱ ᱠᱚᱴ ᱤᱧ ᱨᱩᱣᱟᱹᱲ ᱪᱟᱞᱟᱜᱼᱟ, ᱟᱫᱚ ᱫᱤᱥᱚᱢ ᱵᱚᱸᱜᱟ ᱨᱮᱱᱟᱜ ᱥᱟᱯᱟᱵ ᱠᱟᱹᱴᱤᱡ ᱡᱩᱫᱤ ᱢᱮᱱ ᱛᱟᱵᱚᱱ ᱠᱷᱟᱱ, ᱢᱮᱱᱟᱜ ᱛᱟᱠᱚ ᱥᱟᱯᱟᱵ ᱱᱚᱝᱠᱟ? ᱦᱮᱸ, ᱢᱮᱱᱟᱜ ᱵᱟᱠᱷᱟᱱ ᱫᱚ᱾ ᱟᱵᱚ ᱱᱟᱭᱠᱮ ᱚᱲᱟᱜ ᱨᱮ ᱫᱤᱥᱚᱢ ᱵᱚᱸᱜᱟ ᱨᱮᱱᱟᱜ ᱥᱟᱯᱟᱵ ᱥᱚᱵ ᱫᱚᱦᱚ ᱛᱟᱦᱮᱱᱟ᱾ ᱱᱚᱣᱟ ᱫᱚ ᱟᱵᱚ ᱫᱟᱹᱲᱩᱣᱟᱹ ᱡᱟᱦᱮᱨ ᱮᱨᱟᱜ ᱥᱟᱯᱟᱵ ᱠᱟᱱᱟ᱾ ᱱᱩᱭᱟᱜ ᱡᱟᱦᱮᱨ ᱮᱨᱟᱜ ᱟᱹᱰᱤ ᱛᱚ ᱥᱟᱯᱟᱵ ᱛᱮ, ᱡᱮᱦᱮᱛᱩ ᱡᱟᱦᱮᱨ ᱟᱭᱳᱣᱟᱜ ᱧᱩᱛᱩᱢ ᱛᱮ ᱠᱷᱚᱱ ᱠᱟᱱᱟ, ᱡᱟᱦᱮᱨ ᱟᱭᱳᱣᱟᱜ ᱜᱮ ᱠᱟᱹᱢᱤ ᱦᱚᱨᱟ ᱠᱟᱱᱟ, ᱚᱱᱟ ᱧᱩᱛᱩᱢ ᱛᱮ ᱡᱟᱦᱮᱨ ᱛᱷᱟᱱ ᱠᱟᱱ, ᱩᱱᱤᱭᱟᱜ ᱛᱷᱟᱱ ᱠᱟᱱᱟ᱾ ᱛᱟᱦᱚᱞᱮ ᱡᱟᱦᱮᱨ ᱟᱭᱳᱣᱟᱜ ᱥᱮ ᱡᱟᱦᱮᱨ ᱮᱨᱟᱜ ᱟᱢ ᱥᱟᱯᱟᱵ ᱜᱮ ᱡᱚᱛᱚ ᱠᱷᱚᱱ ᱰᱷᱮᱨᱟ᱾ ᱱᱩᱭᱟᱜ ᱦᱩᱭᱩᱜ ᱠᱟᱱᱟ ᱫᱟᱹᱲᱩᱣᱟᱹ ᱢᱮᱱᱟᱜᱼᱟ, ᱦᱟᱴᱟᱜ ᱢᱮᱱᱟᱜᱼᱟ, ᱡᱚᱱᱚᱜ ᱢᱮᱱᱟᱜᱼᱟ, ᱱᱩᱭᱟᱜ ᱥᱟᱠᱚᱢ ᱢᱮᱱᱟᱜᱼᱟ, ᱱᱩᱭᱟᱜ ᱡᱟᱸᱜᱟ ᱨᱮ ᱯᱟᱹᱭᱲᱤ ᱢᱮᱱᱟᱜᱼᱟ, ᱦᱚᱴᱚᱜ ᱨᱮ ᱢᱟᱞᱟ ᱢᱮᱱᱟᱜᱼᱟ, ᱢᱩᱫᱟᱹᱢ ᱢᱮᱱᱟᱜᱼᱟ, ᱱᱩᱭᱟᱜ ᱱᱩᱱᱟᱹᱜ ᱥᱟᱯᱟᱵ ᱛᱟᱭ᱾ ᱱᱚᱣᱟ ᱫᱚ ᱡᱟᱦᱮᱨ ᱮᱨᱟᱜ᱾ ᱢᱟᱨᱟᱝ ᱵᱩᱨᱩᱣᱟᱜ ᱥᱟᱯᱟᱵ ᱫᱚ ᱱᱚᱣᱟ ᱫᱚ ᱠᱟᱹᱯᱤ ᱠᱟᱱᱟ᱾ ᱱᱚᱣᱟ ᱫᱚ ᱥᱟᱢᱟᱱᱚᱢ ᱠᱟᱹᱯᱤ, ᱠᱟᱹᱯᱤ ᱢᱟ ᱠᱟᱹᱯᱤ ᱦᱳ ᱥᱟᱢᱟᱱᱚᱢ ᱠᱟᱹᱯᱤ, ᱛᱚᱲᱟ ᱢᱟ ᱛᱚᱲᱟ ᱦᱳ ᱨᱟᱹᱝᱟᱹᱭᱱᱤ ᱢᱟ ᱛᱚᱲᱟ, ᱚᱱᱟ ᱢᱟ ᱥᱮᱨᱮᱧ ᱢᱮᱱᱟᱜ ᱛᱟᱵᱚᱱᱟ᱾ ᱛᱟᱦᱚᱞᱮ ᱩᱱᱤᱭᱟᱜ ᱠᱟᱹᱯᱤ ᱠᱟᱱᱟ᱾ ᱟᱜᱼᱥᱟᱨ ᱫᱚ ᱫᱷᱚᱨᱚᱢᱟᱜ ᱠᱟᱱᱟ᱾ ᱟᱨ ᱢᱚᱬᱮ ᱠᱚ ᱛᱩᱨᱩᱭ ᱠᱚᱣᱟᱜ ᱫᱚ ᱵᱟᱹᱲᱥᱤ ᱦᱟᱯᱟ ᱠᱟᱱᱟ᱾ ᱟᱵᱚ ᱦᱟᱲᱟᱢ ᱜᱚᱸᱥᱟᱭ ᱯᱩᱨᱩᱫᱷᱩᱞᱟᱜ ᱫᱚ ᱟᱵᱚ ᱦᱟᱲᱟᱢ ᱞᱟᱹᱴᱷᱤ ᱢᱮᱱᱟᱜᱼᱟ, ᱴᱷᱮᱸᱜᱟ ᱢᱮᱱᱟᱜᱼᱟ, ᱚᱱᱟ ᱫᱚ ᱟᱵᱚ ᱢᱮᱲᱦᱮᱫ ᱨᱮᱱᱟᱜ ᱠᱚ ᱴᱷᱮᱸᱜᱟ ᱠᱚ ᱵᱮᱱᱟᱣᱟᱭᱟ᱾ ᱦᱟᱲᱟᱢᱟᱜ ᱚᱱᱠᱟᱱᱟᱜ ᱴᱷᱮᱸᱜᱟ ᱢᱮᱱᱟᱜ ᱛᱟᱭᱟ᱾ ᱛᱟᱦᱚᱞᱮ ᱟᱵᱚ ᱱᱩᱜᱼᱩ ᱛᱤᱱᱟᱹᱜ ᱵᱚᱸᱜᱟ ᱩᱱᱟᱹᱜ ᱥᱟᱯᱟᱵ᱾ ᱟᱵᱚ ᱯᱩᱱᱭᱟᱹ ᱵᱚᱸᱜᱟ ᱢᱮᱱᱟᱜ ᱠᱚᱣᱟ ᱢᱩᱞ ᱠᱷᱚᱸᱰ ᱨᱮ᱾ ᱡᱟᱦᱮᱨ ᱮᱨᱟᱜ ᱫᱚ ᱥᱟᱠᱚᱢ, ᱫᱟᱹᱲᱩᱣᱟᱹ, ᱥᱮ ᱱᱩᱭ ᱢᱟᱞᱟ, ᱥᱤᱠᱲᱤ ᱢᱟᱞᱟ, ᱥᱮ ᱡᱟᱸᱜᱟ ᱨᱮ ᱯᱟᱹᱭᱲᱤ, ᱢᱩᱫᱟᱹᱢ, ᱱᱚᱣᱟ ᱡᱚᱛᱚ ᱢᱮᱱᱟᱜᱼᱟ᱾ ᱢᱟᱨᱟᱝ ᱵᱩᱨᱩᱣᱟᱜ ᱠᱟᱹᱯᱤ ᱢᱮᱱᱟᱜᱼᱟ, ᱫᱷᱚᱨᱚᱢᱟᱜ ᱟᱜᱼᱥᱟᱨ ᱢᱮᱱᱟᱜᱼᱟ, ᱢᱚᱬᱮ ᱠᱚ ᱛᱩᱨᱩᱭ ᱠᱚᱣᱟᱜ ᱵᱟᱹᱲᱥᱤ ᱦᱟᱯᱟ ᱢᱮᱱᱟᱜᱼᱟ᱾ ᱵᱟᱹᱲᱥᱤ ᱦᱟᱯᱟ ᱫᱚ ᱢᱤᱫ ᱠᱷᱚᱱᱟᱜ ᱵᱟᱨᱭᱟ ᱯᱮᱭᱟ ᱦᱩᱭ ᱫᱟᱲᱮᱭᱟᱜᱼᱟ, ᱰᱷᱮᱨ ᱠᱚ ᱵᱚᱸᱜᱟ ᱠᱚ, ᱢᱚᱬᱮ ᱠᱚ ᱛᱩᱨᱩᱭ ᱠᱚ ᱟᱬᱜᱚᱱᱟ ᱠᱚ᱾ ᱱᱩᱠᱩ ᱱᱚᱣᱟ ᱵᱚᱸᱜᱟ ᱚᱠᱟ ᱨᱮᱠᱚ ᱧᱟᱢ ᱠᱮᱫᱟ? ᱯᱟᱛᱟᱞᱯᱩᱨᱤ ᱨᱮ ᱡᱚᱠᱷᱚᱱ ᱞᱤᱴᱟᱹ ᱨᱟᱹᱜᱤ ᱠᱟᱛᱮ ᱫᱟᱹᱲ ᱠᱮᱫᱟ, ᱡᱚᱠᱷᱚᱱ ᱡᱚᱢᱥᱤᱢ ᱵᱤᱱᱛᱤ ᱵᱚᱱ ᱯᱟᱸᱡᱟᱭᱟ, ᱧᱮᱞ ᱟᱵᱚᱱ ᱡᱮ ᱚᱸᱰᱮ ᱴᱷᱟᱹᱠᱩᱨ ᱨᱟᱡᱽ ᱠᱟᱛᱮ ᱛᱟᱦᱮᱸ ᱞᱮᱱᱟᱭ᱾ ᱱᱩᱠᱩ ᱤᱪᱟᱹᱜ ᱨᱟᱡᱽ, ᱢᱟᱸᱜᱟᱲ ᱨᱟᱡᱽ, ᱛᱟᱭᱮᱱ ᱨᱟᱡᱽ ᱛᱟᱞᱟᱨᱮ ᱱᱩᱭ ᱫᱚ ᱢᱚᱦᱟᱨᱟᱡᱽ ᱠᱟᱛᱮ ᱠᱚ ᱫᱚᱦᱚ ᱞᱮᱫᱮᱭᱟ᱾ ᱚᱸᱰᱮ ᱡᱚᱠᱷᱚᱱ ᱟᱡ ᱫᱟᱹᱭ ᱯᱟᱸᱡᱟᱭ ᱥᱮᱱ ᱮᱱᱟ, ᱯᱟᱸᱡᱟ ᱥᱮᱱ ᱠᱟᱛᱮ ᱵᱟᱭ ᱩᱯᱟᱹᱫ ᱠᱟᱱ ᱛᱟᱦᱮᱸᱫ ᱨᱩᱣᱟᱹᱲ ᱨᱮᱱᱟᱜ, ᱱᱚᱣᱟ ᱡᱟᱦᱮᱨ ᱨᱮᱱᱟᱜ ᱱᱩᱭ ᱨᱮᱦᱚᱱ ᱟᱫᱮ ᱠᱷᱟᱱ ᱫᱚ ᱨᱩᱣᱟᱹᱲ ᱮᱱᱟ᱾ ᱨᱩᱣᱟᱹᱲ ᱮᱱ ᱠᱷᱟᱱ ᱯᱟᱛᱟᱞᱯᱩᱨᱤ ᱨᱮᱱ ᱡᱟᱦᱟᱸᱭ ᱥᱚᱢᱯᱚᱫ ᱤᱭᱟᱹ ᱠᱚ ᱨᱟᱡᱽ ᱠᱚ ᱛᱟᱦᱮᱸ ᱠᱟᱱ ᱫᱚ, ᱱᱩᱠᱩ ᱱᱚᱣᱟ ᱥᱟᱯᱟᱵ ᱠᱚ ᱮᱢᱟ ᱫᱮᱭᱟ᱾ ᱪᱮᱫ ᱠᱚ ᱮᱢᱟ ᱫᱮᱭᱟ? ᱡᱟᱦᱮᱨ ᱮᱨᱟ ᱥᱚᱱᱟ ᱨᱮᱱᱟᱜ ᱢᱟᱞᱟ ᱠᱚ ᱮᱢᱟ ᱫᱮᱭᱟ, ᱡᱟᱸᱜᱟ ᱨᱮ ᱛᱚᱲᱟ ᱠᱚ ᱮᱢᱟ ᱫᱮᱭᱟ, ᱛᱤ ᱨᱮ ᱥᱟᱠᱚᱢ ᱠᱚ ᱮᱢᱟ ᱫᱮᱭᱟ, ᱚᱱᱟ ᱥᱚᱯᱚ ᱨᱮ ᱵᱟᱹᱡᱩ ᱠᱚ ᱮᱢᱟ ᱫᱮᱭᱟ, ᱟᱨ ᱢᱟᱨᱟᱝ ᱵᱩᱨᱩ ᱥᱟᱢᱟᱱᱚᱢ ᱠᱟᱹᱯᱤ ᱠᱚ ᱮᱢᱟ ᱫᱮᱭᱟ, ᱥᱚᱱᱟ ᱨᱮᱱᱟᱜ ᱛᱟᱜᱟ ᱠᱚ ᱮᱢᱟ ᱫᱮᱭᱟ᱾ ᱫᱷᱚᱨᱚᱢ ᱪᱮᱫ ᱠᱚ ᱮᱢᱟ ᱫᱮᱭᱟ? ᱟᱜᱼᱥᱟᱨ ᱠᱚ ᱮᱢᱟ ᱫᱮᱭᱟ, ᱥᱚᱱᱟ ᱨᱮᱱᱟᱜ ᱟᱜᱼᱥᱟᱨ ᱠᱚ ᱮᱢᱟ ᱫᱮᱭᱟ, ᱟᱨ ᱛᱤ ᱨᱮ ᱛᱟᱜᱟ, ᱱᱩᱭ ᱦᱚᱸ ᱮᱢᱟᱫᱮᱭᱟ ᱠᱚ, ᱞᱤᱯᱷᱩᱨ ᱠᱚ ᱮᱢᱟᱫᱮᱭᱟ, ᱯᱟᱭᱜᱚᱱ ᱠᱚ ᱮᱢᱟᱫᱮᱭᱟ᱾ ᱟᱨᱚ ᱱᱩᱭ ᱚᱱᱠᱟ ᱠᱟᱛᱮ ᱱᱩᱠᱩ ᱥᱮᱨᱢᱟᱯᱩᱨᱤ ᱠᱷᱚᱱ ᱯᱟᱛᱟᱞᱯᱩᱨᱤ ᱛᱮ ᱦᱮᱡ ᱠᱟᱱᱟ᱾ ᱚᱱᱟᱛᱮ ᱱᱚᱣᱟ ᱫᱚ ᱥᱟᱯᱟᱵ ᱫᱚ ᱟᱵᱚ ᱡᱚᱠᱷᱚᱱ ᱜᱮ ᱵᱟᱦᱟ ᱢᱟᱜ ᱢᱚᱬᱮ ᱵᱚᱸᱜᱟ ᱦᱩᱭᱩᱜᱼᱟ, ᱩᱱᱠᱩ ᱵᱚᱱ ᱪᱟᱞ ᱟᱠᱚᱣᱟ᱾ ᱱᱚᱣᱟ ᱛᱟᱠᱚ ᱱᱩᱠᱩᱣᱟᱜ ᱥᱟᱯᱟᱵ᱾ ᱦᱮᱸ, ᱱᱟᱹᱴᱩᱣᱟᱹ ᱥᱩᱛᱟᱹᱢ ᱫᱚ ᱟᱵᱚᱣᱟᱜ ᱱᱚᱣᱟ ᱫᱚ ᱛᱚᱬᱮ ᱥᱩᱛᱟᱹᱢ ᱠᱟᱱᱟ᱾ ᱱᱚᱣᱟ ᱛᱮᱜᱮ ᱥᱮᱨᱢᱟᱯᱩᱨᱤ ᱠᱷᱚᱱ ᱫᱮᱵᱟᱞᱳᱠ ᱠᱚ ᱟᱬᱜᱚᱱᱟ᱾ ᱛᱤᱱ ᱜᱷᱟᱹᱲᱤᱡ ᱟᱵᱚ ᱱᱚᱰᱮ ᱵᱚᱱ ᱱᱟᱹᱴᱩᱣᱟᱹ ᱥᱩᱛᱟᱹᱢ ᱵᱚᱱ ᱜᱟᱜ ᱠᱮᱫᱟ, ᱵᱚᱸᱜᱟ ᱚᱸᱰᱮ ᱛᱚᱞ ᱠᱚ ᱛᱟᱦᱮᱸᱭᱮᱱᱟ᱾ ᱛᱟᱨᱟᱥᱤᱧ ᱵᱮᱲᱟ ᱡᱚᱠᱷᱚᱱ ᱱᱟᱭᱠᱮ ᱵᱚᱱ ᱵᱮᱨᱮᱫᱮᱭᱟ, ᱟᱨᱚ ᱦᱟᱱᱟ ᱱᱟᱭᱠᱮ ᱨᱟᱪᱟ ᱫᱚ ᱥᱮᱨᱢᱟᱯᱩᱨᱤ ᱠᱟᱱᱟ ᱟᱨ ᱡᱟᱦᱮᱨ ᱛᱷᱟᱱ ᱫᱚ ᱢᱚᱧᱪᱚᱯᱩᱨᱤ ᱠᱟᱱᱟ᱾ ᱛᱟᱦᱚᱞᱮ ᱟᱵᱚ ᱱᱚᱣᱟ ᱱᱟᱭᱠᱮ ᱛᱷᱟᱱ ᱠᱷᱚᱱᱟᱜ ᱱᱩᱠᱩ ᱡᱚᱠᱷᱚᱱ ᱱᱚᱣᱟ ᱡᱟᱦᱮᱨ ᱛᱷᱟᱱ ᱛᱮᱠᱚ ᱦᱤᱡᱩᱜᱼᱟ ᱢᱚᱧᱪᱚᱯᱩᱨᱤ, ᱱᱚᱰᱮ ᱱᱟᱹᱴᱩᱣᱟᱹ ᱥᱩᱛᱟᱹᱢ ᱛᱮ ᱱᱩᱠᱩ ᱵᱚᱱ ᱛᱤᱡ ᱟᱠᱚᱣᱟ᱾ ᱥᱮᱨᱢᱟᱯᱩᱨᱤ ᱠᱷᱚᱱ ᱱᱚᱣᱟ ᱟᱠᱚ ᱛᱚᱬᱮ ᱜᱚᱲ ᱥᱩᱛᱟᱹᱢ ᱛᱮ, ᱛᱚᱬᱮ ᱥᱩᱛᱟᱹᱢ ᱛᱮ ᱢᱚᱧᱪᱚᱯᱩᱨᱤ ᱠᱚ ᱟᱬᱜᱚᱱᱟᱠᱚ᱾ ᱛᱚ ᱚᱱᱟ ᱦᱚᱛᱮᱡ ᱛᱮ ᱟᱵᱚ ᱫᱚ ᱱᱚᱣᱟ ᱥᱟᱹᱜᱩᱱ ᱴᱷᱤᱞᱤ ᱵᱮᱲᱦᱟᱭ ᱛᱮ, ᱥᱟᱨᱡᱚᱢ ᱢᱟᱛᱠᱚᱢ ᱵᱮᱲᱦᱟᱭ ᱛᱮ, ᱱᱟᱹᱴᱩᱣᱟᱹ ᱥᱩᱛᱟᱹᱢ ᱜᱟᱜ ᱠᱟᱛᱮ ᱵᱚᱸᱜᱟ ᱱᱚᱣᱟ ᱰᱟᱦᱟᱨ ᱵᱚᱱ ᱟᱬᱜᱚ ᱨᱮᱱᱟᱜ ᱦᱚᱨ ᱵᱚᱱ ᱵᱮᱱᱟᱣ ᱟᱠᱚᱣᱟ᱾ ᱟᱨ ᱥᱟᱹᱨᱤ ᱥᱟᱨᱡᱚᱢ ᱡᱟᱦᱮᱨ ᱵᱚᱱ ᱢᱮᱱᱫᱟ, ᱥᱟᱹᱨᱤ ᱥᱟᱨᱡᱚᱢ ᱵᱟᱫᱽᱫᱷᱚᱛᱟᱢᱩᱞᱚᱠ ᱡᱟᱦᱮᱨ ᱛᱷᱟᱱ ᱵᱟ ᱫᱟᱨᱮ ᱵᱟ ᱰᱟᱹᱨ ᱮᱢ ᱠᱟᱛᱮ ᱱᱤᱭᱟᱹ ᱵᱟᱫᱽᱫᱷᱚᱛᱟᱢᱩᱞᱚᱠ ᱫᱚᱦᱚᱭᱟ ᱵᱚᱱ? ᱮᱠᱫᱚᱢ ᱫᱚᱦᱚᱭ ᱦᱩᱭᱩᱜᱼᱟ᱾ ᱥᱟᱨᱡᱚᱢ ᱰᱟᱹᱨ ᱡᱩᱫᱤ ᱵᱟᱢ ᱵᱮᱫ ᱞᱮᱱᱟ, ᱡᱟᱦᱮᱨ ᱨᱮᱱᱟᱜ ᱢᱟᱦᱟᱛᱛᱚ ᱜᱮ ᱵᱟᱝ ᱦᱩᱭ ᱞᱮᱱᱟ᱾ ᱠᱟᱨᱚᱱ ᱠᱟᱛᱷᱟ ᱠᱟᱱᱟ, ᱢᱚᱧᱪᱚᱯᱩᱨᱤ ᱨᱮ ᱥᱟᱨᱡᱚᱢ ᱫᱟᱨᱮ ᱨᱩᱯ ᱨᱮ ᱴᱷᱟᱹᱠᱩᱨ ᱢᱮᱱᱟᱭᱟ, ᱢᱟᱛᱠᱚᱢ ᱫᱟᱨᱮ ᱨᱩᱯ ᱨᱮ ᱴᱷᱟᱹᱠᱨᱟᱹᱱ ᱢᱮᱱᱟᱭᱟ᱾ ᱚᱱᱟᱛᱮ ᱥᱟᱨᱡᱚᱢ ᱢᱟᱛᱠᱚᱢ ᱵᱟᱦᱟ ᱜᱮ ᱱᱚᱰᱮ ᱵᱟᱦᱟ ᱮᱢᱚᱜ ᱦᱩᱭᱩᱜᱼᱟ᱾ ᱱᱚᱣᱟ ᱜᱮ ᱵᱚᱸᱜᱟ ᱵᱟᱦᱟ ᱠᱟᱱᱟ᱾ ᱥᱟᱨᱡᱚᱢ ᱵᱟᱦᱟ ᱢᱟᱛᱠᱚᱢ ᱜᱮᱞᱮ, ᱥᱟᱨᱡᱚᱢ ᱥᱟᱨᱡᱚᱢ ᱢᱟᱛᱠᱚᱢ ᱢᱟᱛᱠᱚᱢ ᱯᱩᱥᱤ ᱠᱟᱴᱟᱭᱮᱱ, ᱥᱟᱨᱡᱚᱢ ᱥᱟᱨᱡᱚᱢ ᱞᱟᱣᱟ ᱞᱟᱹᱛᱤᱭᱮᱱ᱾ ᱚᱠᱚᱭ ᱛᱟᱹᱞᱤᱧ ᱞᱤᱧ ᱵᱟᱦᱟᱭᱟ, ᱚᱠᱚᱭ ᱛᱟᱹᱞᱤᱧ ᱞᱤᱧ ᱫᱟᱞᱮ ᱜᱚᱥᱚᱭᱟ? ᱚᱠᱚᱭ ᱢᱮᱱᱫᱟ? ᱡᱟᱦᱮᱨ ᱮᱨᱟᱭ ᱢᱮᱱᱫᱟ᱾ ᱟᱡᱨᱮᱱ ᱱᱩᱠᱩ, ᱟᱡᱨᱮᱱ ᱪᱷᱤᱛᱟᱹ ᱠᱟᱹᱯᱩ ᱦᱤᱸᱪᱤ ᱰᱩᱢᱱᱤ ᱫᱟᱹᱱᱜᱤ ᱯᱩᱸᱲᱜᱤ ᱢᱟᱹᱱᱢᱤ ᱨᱮᱱ ᱜᱚᱲᱚᱢ ᱯᱟᱦᱴᱟ ᱢᱮᱱᱟᱜ ᱠᱚᱛᱟᱭ ᱢᱮ᱾ ᱛᱟᱦᱚᱞᱮ ᱦᱮᱱᱟᱭᱟ, ᱦᱮᱱᱟᱭ, ᱪᱷᱤᱛᱟᱹ ᱢᱮᱱᱟᱭᱟ, ᱪᱷᱤᱛᱟᱹ ᱛᱟᱹᱞᱤᱧ ᱞᱤᱧ ᱵᱟᱦᱟᱭᱟ, ᱠᱟᱹᱯᱩ ᱛᱟᱹᱞᱤᱧ ᱞᱤᱧ ᱫᱟᱞᱮ ᱜᱚᱥᱚᱭᱟ᱾ ᱛᱟᱦᱚᱞᱮ ᱱᱚᱜᱼᱚᱭ ᱡᱮ ᱱᱚᱣᱟ, ᱚᱱᱟ ᱟᱵᱚ ᱥᱟᱨᱡᱚᱢ ᱢᱟᱛᱠᱚᱢ ᱨᱩᱯ ᱨᱮ ᱴᱷᱟᱹᱠᱩᱨ ᱴᱷᱟᱹᱠᱨᱟᱹᱱ ᱢᱮᱱᱟᱜ ᱠᱤᱱᱟ᱾ ᱥᱟᱨᱡᱚᱢ ᱫᱟᱨᱮ ᱵᱟᱝ ᱨᱚᱦᱚᱭ ᱞᱮᱠᱷᱟᱱ ᱫᱚ ᱥᱟᱨᱡᱚᱢ ᱵᱟᱝ ᱦᱩᱭᱩᱜᱼᱟ᱾ ᱠᱟᱛᱷᱟ ᱦᱩᱭᱩᱜ ᱠᱟᱱᱟ, ᱱᱚᱣᱟ ᱫᱚ ᱥᱟᱨᱡᱚᱢ ᱫᱟᱨᱮ ᱛᱟᱦᱮᱱ ᱟᱨ ᱵᱟᱝ ᱛᱟᱦᱮᱱ ᱢᱤᱫᱴᱟᱝ ᱰᱟᱹᱨ ᱫᱚ ᱵᱤᱫ ᱦᱩᱭᱩᱜᱼᱟ, ᱛᱚᱵᱮ ᱮᱱᱟᱝ ᱥᱟᱹᱨᱤ ᱥᱟᱨᱡᱚᱢ ᱡᱟᱦᱮᱨ, ᱛᱚᱵᱮ ᱥᱮᱨᱮᱧᱚᱜᱼᱟ ᱱᱚᱣᱟ ᱠᱟᱛᱷᱟ᱾ ᱠᱟᱨᱚᱱ ᱦᱩᱭᱩᱜ ᱠᱟᱱᱟ, ᱥᱟᱨᱡᱚᱢ ᱫᱟᱨᱮ ᱨᱮᱜᱮ ᱴᱷᱟᱹᱠᱩᱨ ᱢᱮᱱᱟᱭᱟ᱾ ᱴᱷᱟᱹᱠᱩᱨ ᱫᱚ ᱥᱤᱥᱤᱨᱡᱟᱹᱣᱤᱡ ᱡᱤᱣᱤ ᱠᱟᱱᱟᱭ᱾ ᱱᱩᱭᱟᱜ ᱡᱮᱨ ᱜᱮ ᱦᱩᱭᱩᱜ ᱠᱟᱱᱟ ᱫᱷᱩᱲᱟᱹ, ᱱᱩᱭᱟᱜ ᱥᱟᱠᱟᱢ ᱜᱮ ᱦᱩᱭᱩᱜ ᱠᱟᱱᱟ ᱛᱤ, ᱱᱩᱭᱟᱜ ᱵᱟᱦᱟ ᱜᱮ ᱦᱩᱭᱩᱜ ᱠᱟᱱᱟ ᱵᱚᱸᱜᱟ ᱵᱟᱦᱟ᱾ ᱛᱟᱦᱚᱞᱮ ᱥᱟᱹᱨᱤ ᱥᱟᱨᱡᱚᱢ ᱡᱟᱦᱮᱨ ᱨᱮ, ᱥᱟᱹᱨᱤ ᱫᱷᱚᱨᱚᱢ ᱨᱮᱱᱟᱜ ᱵᱚᱸᱜᱟ ᱵᱩᱨᱩ ᱨᱮ ᱟᱵᱚ ᱡᱟᱦᱮᱨ ᱛᱷᱟᱱ ᱨᱮ ᱫᱷᱩᱲᱟᱹ ᱟᱛᱟᱨ ᱠᱟᱛᱮ, ᱴᱷᱟᱹᱠᱩᱨᱟᱜ ᱡᱮᱨ ᱟᱛᱟᱨ ᱠᱟᱛᱮ, ᱥᱟᱹᱨᱤ ᱥᱟᱨᱡᱚᱢ ᱴᱷᱟᱹᱠᱩᱨᱟᱜ ᱛᱤ ᱥᱟᱨᱡᱚᱢ ᱥᱟᱠᱟᱢ ᱛᱮ, ᱥᱟᱹᱨᱤ ᱥᱟᱨᱡᱚᱢ ᱴᱷᱟᱹᱠᱩᱨᱟᱜ ᱵᱟᱦᱟ ᱴᱷᱟᱹᱠᱩᱨ ᱴᱷᱮᱱ ᱵᱚᱱ ᱥᱳᱯᱨᱳᱫᱟ᱾ ᱱᱚᱣᱟ ᱦᱩᱭᱩᱜ ᱠᱟᱱᱟ ᱟᱵᱚ ᱥᱟᱹᱨᱤ ᱫᱷᱚᱨᱚᱢ ᱨᱮᱱᱟᱜ ᱟᱵᱚ ᱥᱟᱶᱛᱟ ᱥᱟᱹᱨᱭᱟᱹᱛ ᱠᱟᱱ ᱛᱟᱵᱚᱱᱟ, ᱫᱷᱚᱨᱚᱢ ᱥᱟᱹᱨᱭᱟᱹᱛ ᱠᱟᱱᱟ᱾ ᱟᱪᱪᱷᱟ, ᱛᱮᱦᱮᱧ ᱫᱚᱵᱚᱱ ᱵᱩᱡᱽ ᱠᱮᱫᱟ ᱡᱟᱦᱟᱸ ᱫᱚ ᱡᱟᱦᱮᱨ ᱥᱟᱹᱲᱤᱢ ᱥᱮ ᱟᱨᱦᱚᱸ ᱱᱚᱰᱮ ᱚᱠᱟ ᱞᱮᱠᱟ ᱵᱚᱸᱜᱟᱜᱼᱟ, ᱪᱮᱫ ᱥᱟᱯᱟᱵ ᱛᱟᱦᱮᱱᱟ, ᱟᱨ ᱱᱤᱭᱟᱹ ᱚᱠᱚᱭ ᱵᱚᱸᱜᱟ ᱵᱩᱨᱩ ᱠᱚ ᱛᱟᱦᱮᱱ ᱛᱟᱵᱚᱱᱟ ᱟᱨ ᱚᱠᱚᱭ ᱚᱠᱚᱭ ᱠᱚ ᱢᱟᱱᱮ ᱚᱠᱟ ᱥᱟᱯᱟᱵ ᱛᱟᱠᱚ ᱟᱨᱦᱚᱸ ᱵᱚᱱ ᱵᱟᱰᱟᱭ ᱠᱮᱫᱟ᱾ ᱟᱹᱰᱤ ᱟᱹᱰᱤ ᱥᱟᱨᱦᱟᱣ ᱜᱩᱨᱩ ᱵᱟᱵᱟ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱡᱚᱦᱟᱨ, ᱡᱚᱦᱟᱨ᱾